ᱥᱟᱹᱜᱟᱹᱭ ᱢᱟᱨᱟᱝ ᱟᱭᱳ᱾ ᱦᱮᱸ, ᱟᱹᱛᱩ ᱥᱟᱹᱜᱟᱹᱭ ᱢᱟᱨᱟᱝ ᱟᱭᱳ? ᱚᱠᱟ ᱞᱮᱠᱟ ᱱᱚᱣᱟ ᱫᱚ ᱵᱷᱚᱣᱟᱫᱤᱧᱟ ᱵᱟᱹᱵᱩ? ᱮ ᱢᱟᱨᱟᱝ ᱟᱭᱳ, ᱢᱟᱱᱮ ᱠᱟᱛᱷᱟᱴᱟ ᱦᱩᱭᱩᱜ ᱠᱟᱱᱟ, ᱦᱳᱭ ᱥᱮ᱾ ᱟᱵᱚ ᱢᱟ ᱚᱝᱥᱚ ᱵᱚᱝᱥᱚ ᱡᱟᱹᱛᱤ ᱜᱩᱥᱴᱤ ᱢᱟᱵᱚ ᱵᱟᱝ ᱠᱟᱱᱟ᱾ ᱦᱳᱭ᱾ ᱟᱯᱮ ᱚᱲᱟᱜ ᱱᱚᱰᱮ, ᱟᱞᱮ ᱚᱱᱟ ᱪᱮᱛᱟᱱ ᱧᱚᱜ ᱥᱮᱱ ᱨᱮ᱾ ᱚᱱᱟᱛᱮ ᱟᱵᱚ ᱫᱚ ᱟᱹᱛᱩ ᱥᱟᱹᱜᱟᱹᱭ᱾ ᱟᱹᱛᱩ ᱥᱟᱹᱜᱟᱹᱭ ᱠᱷᱟᱹᱛᱤᱨ ᱛᱮ ᱟᱹᱛᱩ ᱥᱟᱹᱜᱟᱹᱭ ᱢᱟᱨᱟᱝ ᱟᱭᱳ ᱟᱫᱚ᱾ ᱟᱪᱪᱷᱟ, ᱴᱷᱤᱠ ᱜᱮᱭᱟ ᱚᱱᱟ ᱦᱚᱸ᱾ ᱮ ᱢᱟᱨᱟᱝ ᱟᱭᱳ, ᱢᱤᱫᱴᱟᱝ ᱠᱟᱛᱷᱟᱧ ᱠᱩᱞᱤ ᱢᱮᱭᱟ, ᱟᱫᱚ ᱟᱞᱚᱢ ᱨᱟᱹᱜᱤᱜᱼᱟ᱾ ᱪᱮᱫ ᱠᱟᱛᱷᱟ? ᱯᱟᱞᱮᱢ ᱮᱜᱮᱨᱤᱧᱟ? ᱵᱟᱝ᱾ ᱟᱞᱚᱢ ᱮᱜᱮᱨᱤᱧᱟ᱾ ᱦᱮᱸ᱾ ᱯᱟᱹᱛᱱᱤ ᱫᱚ ᱚᱲᱟᱜ ᱨᱮ ᱢᱮᱱᱟᱭᱟ ᱥᱮ ᱵᱟᱝ ᱜᱮ? ᱯᱟᱹᱛᱱᱤ? ᱦᱳᱭ, ᱯᱟᱹᱛᱱᱤ᱾ ᱤᱧᱤᱡ ᱵᱤᱴᱤ ᱯᱟᱹᱛᱱᱤ? ᱟᱢᱤᱡ ᱵᱤᱴᱤ ᱯᱟᱹᱛᱱᱤ ᱜᱮ᱾ ᱩᱱᱤ ᱛᱟᱨᱟᱜ ᱫᱚ ᱚᱲᱟᱜ ᱨᱮ ᱵᱚᱞᱚ ᱟᱠᱟᱱᱟ᱾ ᱚᱦᱚ, ᱩᱱᱤ ᱚᱸᱰᱮ ᱢᱮᱱᱟᱭ ᱜᱮᱭᱟ᱾ ᱜᱩᱭᱩᱝ ᱜᱩᱭᱩᱝ ᱵᱟᱲᱟᱭ ᱠᱟᱱᱟ᱾ ᱮ ᱢᱟᱨᱟᱝ ᱟᱭᱳ, ᱦᱟᱱᱟ ᱡᱚᱡᱚ ᱵᱩᱴᱟᱹ ᱥᱮᱱ ᱨᱤᱧ ᱧᱮᱞ ᱦᱚᱴᱚ ᱠᱟᱫᱮᱭᱟ, ᱚᱠᱚᱭ ᱪᱚᱝ ᱯᱟᱹᱛᱱᱤ ᱞᱮᱠᱟ ᱜᱮ ᱧᱮᱞᱚᱜ ᱠᱟᱱᱟᱭ᱾ ᱚᱦᱚ᱾ ᱦᱚᱸ᱾ ᱵᱟᱝᱟ, ᱢᱮᱱᱟᱭ ᱜᱮᱭᱟ᱾ ᱦᱮᱸ, ᱚᱱᱟ ᱠᱷᱟᱹᱛᱤᱨ ᱟᱢ ᱴᱷᱮᱱ ᱠᱩᱞᱤᱧ ᱦᱮᱡ ᱟᱠᱟᱱᱟ ᱤᱧ ᱫᱚ, ᱩᱱᱤ ᱯᱟᱹᱛᱱᱤᱭᱟᱜ ᱠᱟᱛᱷᱟ ᱠᱩᱞᱤ ᱜᱮ᱾ ᱟᱪᱪᱷᱟ᱾ ᱮ, ᱪᱮᱫ ᱵᱤᱱ ᱦᱚᱦᱚᱣᱟᱫᱤᱧᱟ ᱥᱮ? ᱱᱩᱭ ᱜᱮ ᱦᱚᱦᱚᱣᱟᱢ ᱠᱟᱱᱟᱭ ᱪᱮᱫ? ᱢᱟ ᱵᱟᱹᱵᱩ, ᱜᱟᱞᱢᱟᱨᱟᱣ ᱵᱤᱱ, ᱤᱧ ᱫᱚ ᱚᱱᱛᱮ ᱢᱮᱨᱚᱢ ᱤᱧ ᱧᱮᱞ ᱞᱮᱠᱚ ᱜᱮ᱾ ᱢᱮᱨᱚᱢ ᱧᱮᱧᱮᱞᱮᱢ ᱪᱟᱞᱟᱜᱼᱟ? ᱱᱤᱛ ᱫᱷᱟᱹᱨᱤᱡ ᱵᱟᱠᱚ ᱦᱮᱡ ᱞᱮᱱᱟ, ᱚᱠᱟᱭᱮᱱᱟ ᱠᱚ? ᱚ ᱦᱚᱸ᱾ ᱦᱳᱭ, ᱦᱳᱭ, ᱫᱩ, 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 ᱟᱢ ᱵᱩᱰᱷᱤ ᱮᱨᱟ ᱦᱚᱲ ᱟᱨ ᱱᱚᱰᱮ ᱪᱮᱫ ᱮᱢ ᱪᱤᱠᱟᱹᱭᱟ? ᱯᱟᱹᱛᱱᱤ, ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱫᱩᱲᱩᱵ ᱢᱮ, ᱦᱚᱸ, ᱫᱩᱲᱩᱵ ᱢᱮ᱾ ᱪᱮᱫ ᱠᱟᱛᱷᱟ? ᱮᱠᱪᱩᱭᱮᱞᱤ, ᱦᱟᱱᱛᱮ ᱡᱚᱡᱚ ᱵᱩᱴᱟᱹ ᱥᱮᱫ ᱨᱤᱧ ᱧᱮᱞ ᱠᱮᱫ ᱢᱮᱭᱟ ᱛᱚ᱾ ᱤᱧ? ᱦᱳᱭ, ᱚᱱᱛᱮ ᱨᱮᱢ ᱠᱷᱩᱧᱪᱩᱲ ᱵᱟᱲᱟᱭ ᱠᱟᱱᱟ᱾ ᱵᱟᱝ, ᱤᱧ ᱠᱚᱫᱚ ᱵᱟᱝᱟ᱾ ᱟᱫᱚᱧ ᱧᱮᱞ ᱠᱮᱫ ᱢᱮᱭᱟ, ᱚᱠᱚᱭ ᱠᱟᱱ ᱪᱚᱭ, ᱵᱩᱡᱷᱟᱹᱣ ᱥᱮ᱾ ᱚᱱᱟ ᱠᱷᱟᱹᱛᱤᱨᱤᱧ ᱢᱮᱱᱟ, ᱦᱮᱛᱮᱭᱟ ᱯᱟᱹᱛᱱᱤ ᱫᱚ ᱚᱲᱟᱜ ᱨᱮᱱᱟᱜ ᱠᱟᱹᱢᱤ ᱧᱮᱞ ᱵᱟᱹᱜᱤ ᱠᱟᱛᱮ ᱱᱚᱣᱟ ᱡᱚᱡᱚ ᱵᱩᱴᱟᱹ ᱨᱮ ᱪᱤᱠᱟᱭ ᱰᱷᱤᱝᱠᱩᱲ ᱵᱟᱲᱟᱜ ᱠᱟᱱᱟ? ᱚᱱᱟ ᱠᱷᱟᱹᱛᱤᱨ ᱤᱧ ᱫᱚ ᱟᱢ ᱟᱭᱳ ᱴᱷᱮᱱᱤᱧ ᱦᱮᱡ ᱮᱱᱟ ᱠᱩᱞᱤ, ᱵᱩᱡᱷᱟᱹᱣᱮᱫ ᱟᱢ ᱥᱮ? ᱚ ᱦᱚᱸ᱾ ᱦᱳᱭ, ᱟᱨ ᱵᱟᱰᱟᱭ ᱜᱮᱫᱚᱢ ᱤᱧᱟᱹᱜ ᱠᱟᱛᱷᱟ ᱢᱟ, ᱟᱨ ᱪᱮᱫ ᱤᱧ ᱞᱟᱹᱭᱟᱢᱟ? ᱵᱟᱰᱟᱭ ᱫᱚᱧ ᱵᱟᱰᱟᱭ ᱜᱮᱭᱟ, ᱟᱫᱚ ᱩᱱᱟᱹᱜ ᱦᱚᱸ ᱵᱟᱹᱧ ᱵᱟᱰᱟᱭᱟ᱾ ᱭᱟ, ᱩᱱᱟᱹᱜ ᱵᱟᱢ ᱵᱩᱡᱷᱟᱹᱣᱮᱫᱼᱟ ᱢᱟᱱᱮ? ᱱᱟᱥᱮᱱᱟᱜ ᱦᱚᱸ ᱵᱟᱢ ᱴᱷᱤᱠᱟᱹ ᱫᱟᱲᱮᱭᱟᱜ ᱠᱟᱱᱛᱮ? ᱟᱢ ᱚᱱᱟ ᱠᱟᱛᱷᱟ ᱫᱚᱦᱚ ᱠᱟᱜ ᱢᱮ, ᱦᱟᱯᱮ ᱤᱧᱟᱹᱜ ᱢᱮᱨᱚᱢ ᱵᱟᱭ ᱟᱹᱜᱩ ᱫᱟᱲᱮᱭᱟᱠᱚ ᱠᱟᱱᱟ, ᱤᱧ ᱜᱚᱲᱚᱣᱟᱭᱟ, ᱦᱳᱭ᱾ ᱟᱢ ᱟᱭᱳ, ᱭᱟ, ᱩᱱᱤ ᱫᱚᱭ ᱫᱟᱲᱮᱭᱟᱠᱚ ᱜᱮᱭᱟ᱾ ᱤᱥ ᱥᱟᱞᱟ, ᱱᱩᱭ ᱯᱟᱹᱛᱱᱤ ᱦᱚᱸᱭ ᱥᱮᱱ ᱮᱱᱟ᱾ ᱮᱛᱮᱭᱟ, ᱟᱢ ᱟᱭᱳ ᱜᱮᱥᱮ ᱥᱮᱱ ᱟᱠᱟᱱᱟ ᱢᱮᱨᱚᱢ ᱜᱩᱯᱤ ᱫᱚ, ᱟᱢ ᱫᱚ ᱪᱮᱫ ᱟᱨᱦᱚᱸ ᱢᱮᱨᱚᱢ ᱜᱩᱯᱤ? ᱟᱢ ᱢᱟ ᱤᱧ ᱜᱩᱯᱤ ᱠᱚ ᱵᱷᱮᱡᱟ ᱦᱚᱴᱚ ᱠᱮᱫ ᱢᱮ ᱫᱚ᱾ ᱵᱟᱭ ᱜᱟᱱᱚᱜᱼᱟ, ᱤᱧ ᱜᱮ ᱪᱟᱞᱟᱣ ᱠᱟᱛᱮ ᱟᱡ ᱟᱭᱳ ᱦᱚᱧ ᱯᱚᱴᱟᱣᱮᱭᱟ ᱟᱨ ᱟᱡ ᱦᱚᱧ ᱯᱚᱴᱟᱣᱮᱭᱟ, ᱟᱨ ᱯᱚᱴᱟᱣ ᱠᱟᱛᱮ ᱟᱞᱮ ᱚᱲᱟᱜ ᱡᱚᱴᱟᱣ ᱠᱟᱛᱮᱧ ᱤᱫᱤᱭᱮᱭᱟ᱾ ᱦᱟᱯᱮᱧ ᱥᱮᱱ ᱞᱮᱱ ᱜᱮ᱾ ᱮᱱᱟ, ᱚᱠᱟ ᱪᱟᱵᱟᱭᱮᱱ ᱛᱤᱧᱟ ᱠᱚ ᱢᱮᱨᱚᱢ ᱫᱚ? ᱢᱟᱥᱮ ᱟᱹᱭᱩᱵ ᱪᱟᱵᱟᱭᱮᱱ ᱜᱮᱫᱚ, ᱚᱠᱟ ᱠᱚᱨᱮ ᱠᱚ ᱟᱫ ᱮᱱᱟ ᱥᱮ ᱠᱚ ᱚᱠᱟᱭᱮᱱᱟ? ᱧᱮᱞ ᱜᱮ ᱵᱟᱠᱚ ᱧᱮᱞ ᱧᱟᱢᱚᱜ ᱠᱟᱱ ᱫᱚ᱾ ᱠᱟᱛᱷᱟ ᱠᱟᱹᱴᱤᱡ ᱟᱸᱡᱚᱢ ᱞᱮᱛᱤᱧ ᱢᱮ, ᱤᱧ ᱪᱮᱫ ᱤᱧ ᱢᱮᱱᱟ, ᱮᱠᱪᱩᱭᱮᱞᱤ ᱡᱤᱱᱤᱥᱴᱟ᱾ ᱯᱟᱛᱞᱤ, ᱭᱟ ᱠᱟᱛᱷᱟ ᱠᱟᱹᱴᱤᱡ ᱟᱸᱡᱚᱢ ᱢᱮ᱾ ᱦᱤᱥ, ᱦᱟᱯᱮ ᱥᱮᱴᱮᱨ ᱦᱚᱪᱚᱭ ᱢᱮ᱾ ᱢᱮᱨᱚᱢ ᱫᱚᱢ ᱧᱟᱢ ᱠᱮᱫ ᱠᱚᱣᱟ? ᱮᱱᱟ ᱵᱟᱹᱧ ᱧᱟᱢᱮᱫ ᱠᱚᱛᱮ ᱜᱚᱴᱟᱧ ᱯᱟᱸᱡᱟ ᱵᱟᱲᱟᱭᱮᱫ ᱠᱚ ᱨᱮᱦᱚᱸ᱾ ᱯᱟᱛᱞᱤ, ᱢᱟᱱᱮ ᱠᱟᱛᱷᱟᱴᱟ ᱦᱩᱭᱩᱜ ᱠᱟᱱᱟ᱾ ᱦᱮᱸ ᱛᱚᱭᱟ ᱵᱟᱹᱵᱩ, ᱟᱢ ᱫᱚ ᱚᱠᱟᱛᱮᱢ ᱦᱤᱡᱩᱜ ᱠᱟᱱᱟ ᱤᱧᱤᱡ ᱵᱤᱴᱤ ᱛᱟᱭᱚᱢ ᱛᱟᱭᱚᱢ ᱛᱮ? ᱚᱠᱟᱛᱤᱧ ᱦᱤᱡᱩᱜ ᱠᱟᱱᱟ ᱢᱟᱱᱮ, ᱤᱧ ᱫᱚ ᱯᱚᱭᱮᱱᱴ ᱠᱟᱛᱷᱟ ᱞᱟᱹᱞᱟᱹᱭ ᱜᱤᱧ ᱦᱤᱡᱩᱜ ᱠᱟᱱᱟ, ᱢᱟᱨᱟᱝ ᱟᱭᱳ᱾ ᱯᱮᱱᱴ ᱠᱟᱛᱷᱟ? ᱯᱮᱱᱴ ᱠᱟᱛᱷᱟ ᱫᱚ ᱵᱟᱝᱟ, ᱯᱚᱭᱮᱱᱴ ᱠᱟᱛᱷᱟ᱾ ᱚ ᱦᱚᱸ᱾ ᱢᱟᱱᱮ ᱠᱟᱛᱷᱟᱴᱟ ᱦᱩᱭᱩᱜ ᱠᱟᱱᱟ, ᱟᱵᱚ ᱢᱟ ᱵᱩᱨᱩ ᱫᱷᱟᱨᱮ ᱦᱚᱲ᱾ ᱦᱳᱭ᱾ ᱦᱚᱸ ᱥᱮ ᱵᱟᱝᱟ? ᱦᱳᱭ᱾ ᱛᱩᱭᱩ ᱦᱟᱰᱜᱟᱨ ᱥᱟᱥᱛᱟ ᱜᱮᱭᱟ ᱠᱚ᱾ ᱦᱮᱸ᱾ ᱚᱱᱟᱛᱤᱧ ᱠᱩᱞᱤᱭᱮ ᱠᱟᱱ ᱛᱟᱦᱮᱱ ᱯᱟᱛᱱᱤ, ᱟᱯᱮ ᱨᱮᱱ ᱫᱚ ᱛᱤᱱᱟᱹᱜ ᱴᱤ ᱠᱟᱹᱥᱤ ᱢᱮᱱᱟᱜ ᱠᱚᱣᱟ? ᱟᱨ ᱵᱟᱝᱠᱷᱟᱱ ᱟᱵᱚ ᱴᱚᱞᱟ ᱯᱟᱹᱭᱠᱟᱹᱨᱤ ᱠᱚ ᱦᱮᱡ ᱟᱠᱟᱱᱟ᱾ ᱟᱪᱪᱷᱟ᱾ ᱟᱹᱠᱷᱨᱤᱧ ᱦᱩᱭᱩᱜᱼᱟ ᱥᱮ ᱵᱟᱝᱟ? ᱪᱮᱫᱟᱜ ᱵᱮᱠᱟᱨ ᱛᱩᱭᱩ ᱦᱟᱰᱜᱟᱨ ᱠᱚ ᱟᱹᱛᱠᱤᱨ ᱠᱚᱣᱟ? ᱞᱟᱹᱭᱟᱢ ᱠᱟᱹᱱᱟᱹᱧ ᱵᱟᱹᱵᱩ, ᱞᱟᱹᱭᱟᱢ ᱛᱤᱱᱟᱹᱜ ᱴᱤ ᱢᱮᱱᱟᱜ ᱠᱚᱣᱟ ᱢᱟᱥᱮ ᱠᱟᱹᱥᱤ? ᱛᱤᱱᱟᱹᱜ ᱴᱤ? ᱦᱟᱯᱮ ᱚᱱᱟ ᱚᱱᱛᱮ ᱨᱮ ᱫᱩᱲᱩᱵ ᱞᱮᱱ ᱜᱮ᱾ ᱦᱳᱭ, ᱦᱳᱭ, ᱪᱚᱞᱚ ᱱᱟᱦᱟᱜ, ᱫᱩᱲᱩᱵ ᱞᱮᱱᱠᱷᱟᱱ ᱴᱷᱤᱠᱮᱢ ᱩᱭᱦᱟᱹᱨᱟ᱾ ᱟᱢ ᱵᱩᱰᱷᱤ ᱮᱨᱟ ᱦᱚᱸ ᱵᱟᱢ ᱩᱭᱦᱟᱹᱨ ᱫᱟᱲᱮᱭᱟᱜ ᱠᱟᱱᱟ ᱥᱮ ᱟᱫᱚ? ᱞᱟᱹᱭᱟᱢ ᱠᱟᱹᱱᱟᱹᱧ ᱵᱟᱹᱵᱩ, ᱞᱟᱹᱭᱟᱢ ᱠᱟᱹᱱᱟᱹᱧ᱾ ᱢᱟᱥᱮ, ᱢᱟᱥᱮ᱾ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ ᱜᱚᱴᱟᱝ᱾ ᱢᱚᱬᱮ ᱜᱚᱴᱟᱝ ᱠᱟᱹᱥᱤ, ᱢᱚᱬᱮ ᱜᱚᱴᱟᱝ᱾ ᱪᱮᱫ ᱞᱮᱠᱟᱢ ᱦᱤᱥᱟᱹᱵᱮᱫ ᱠᱚᱣᱟ? ᱛᱩᱨᱩᱭ ᱜᱚᱴᱟᱝ ᱟᱠᱚ᱾ ᱛᱩᱨᱩᱭ ᱜᱚᱴᱟᱝ ᱫᱚ ᱚᱠᱟ ᱠᱷᱚᱱ ᱠᱚ ᱦᱮᱡ ᱮᱱᱟ? ᱩᱱᱤ ᱫᱚ ᱦᱚᱞᱟ ᱢᱟᱦᱟᱫᱮᱨ ᱜᱮ ᱢᱤᱫᱴᱤᱡ ᱦᱮᱸᱫᱮ ᱮᱸᱜᱟ ᱢᱤᱫᱴᱤᱡ ᱡᱟᱱᱟᱢ ᱠᱮᱫᱮᱭᱟ᱾ ᱩᱱᱤ ᱢᱟ ᱯᱟᱹᱴᱷᱤ ᱠᱟᱱᱟᱭ ᱜᱮ᱾ ᱯᱟᱹᱴᱷᱤ ᱠᱚᱫᱚ ᱵᱟᱝ ᱠᱟᱱᱟ᱾ ᱵᱟᱝᱟ, ᱯᱟᱹᱴᱷᱤᱭᱮᱱᱮ ᱵᱚᱫᱟᱭᱮᱱᱮ᱾ ᱦᱚᱞᱟ ᱢᱟᱦᱟᱫᱮᱨ ᱡᱟᱦᱟᱸᱭ ᱡᱟᱱᱟᱢ ᱠᱮᱫᱮ ᱫᱚ, ᱩᱱᱤ ᱫᱚ ᱜᱤᱫᱽᱨᱟᱹ ᱜᱮᱭᱟ᱾ ᱡᱟᱦᱟᱸᱭ ᱵᱚᱫᱟ ᱠᱚ ᱥᱟᱵ ᱦᱚᱪᱚ ᱠᱟᱛᱮᱱ ᱠᱚ ᱠᱟᱹᱥᱤᱭᱮ ᱠᱟᱱ ᱫᱚ, ᱢᱮᱱ ᱫᱚᱠᱚ ᱞᱟᱹᱴᱩ ᱟᱠᱟᱱ ᱫᱚ ᱡᱟᱦᱟᱸᱭ ᱠᱚ, ᱮ ᱢᱟᱨᱟ, ᱤᱧ ᱫᱚ ᱩᱱᱠᱩᱣᱟᱜ ᱠᱟᱛᱷᱟᱧ ᱢᱮᱛᱟᱢ ᱠᱟᱱᱟ᱾ ᱚ ᱦᱚᱸ, ᱩᱱᱠᱩᱣᱟᱜ ᱵᱟ? ᱦᱳᱭ᱾ ᱟᱨ ᱯᱟᱹᱴᱷᱤ ᱠᱚ ᱞᱟᱹᱭᱟᱢ, ᱯᱟᱹᱴᱷᱤ ᱠᱚ᱾ ᱮ ᱢᱟᱨᱟ, ᱯᱟᱹᱴᱷᱤ ᱠᱚᱫᱚ ᱩᱱᱠᱩ ᱫᱚᱠᱚ ᱡᱟᱱᱟᱢ ᱤᱫᱤ ᱠᱚᱣᱟ ᱠᱚ, ᱵᱟᱹᱰ ᱤᱫᱤᱜᱼᱟ᱾ ᱠᱤᱱᱛᱩ ᱠᱟᱹᱥᱤ ᱵᱚ ᱟᱹᱠᱷᱨᱤᱧ ᱞᱮᱠᱚ ᱠᱷᱟᱱ ᱯᱩᱭᱥᱟᱹ ᱦᱩᱭᱩᱜᱼᱟ᱾ ᱟᱨ ᱯᱩᱭᱥᱟᱹ ᱦᱩᱭ ᱞᱮᱱᱠᱷᱟᱱ ᱟᱹᱵᱤᱱ ᱢᱟ ᱟᱢᱟᱜ ᱨᱟᱺᱰᱤ ᱵᱩᱰᱷᱤ ᱦᱚᱲ, ᱦᱮᱸ? ᱟᱨ ᱱᱩᱭ ᱯᱟᱹᱛᱱᱤ ᱞᱟᱹᱜᱤᱫ ᱨᱮᱦᱚᱸ ᱡᱟᱦᱟᱱᱟᱜ ᱵᱟᱢ ᱪᱤᱠᱟᱹᱭᱟ, ᱢᱟᱱᱮ ᱫᱚ ᱡᱟᱦᱟᱸ ᱨᱮᱢ ᱡᱟᱶᱟᱭᱮ ᱫᱚ ᱱᱟᱦᱟᱜ, ᱢᱟᱱᱮ ᱤᱧ ᱴᱷᱮᱱ ᱛᱟᱱᱟ ᱨᱮᱦᱚᱸ᱾ ᱟᱢ ᱴᱷᱮᱱ ᱪᱮᱫ ᱮᱢ ᱞᱟᱹᱭ ᱠᱮᱜᱼᱟ? ᱮ ᱢᱟᱨᱟ ᱟᱭᱳ, ᱵᱷᱩᱞ ᱛᱮ ᱢᱚᱪᱟ ᱠᱷᱚᱱ ᱥᱞᱤᱯ ᱚᱰᱚᱠ ᱮᱱᱟ, ᱵᱩᱡᱷᱟᱹᱣ ᱥᱮ? ᱟᱪᱪᱷᱟ᱾ ᱢᱮᱱ ᱫᱚ ᱤᱧ ᱴᱷᱮᱱ ᱵᱟᱝ ᱨᱮᱦᱚᱸ, ᱟᱡ ᱴᱷᱮᱱ ᱵᱟᱝ ᱨᱮᱦᱚᱸ, ᱦᱟᱹᱱᱤ ᱴᱷᱮᱱ ᱵᱟᱝ ᱨᱮᱦᱚᱸ, ᱱᱟᱹᱭ ᱴᱷᱮᱱ ᱵᱟᱝ ᱨᱮᱦᱚᱸ, ᱡᱟᱦᱟᱸᱭ ᱴᱷᱮᱱ ᱜᱮ ᱦᱩᱭ ᱦᱚᱪᱚᱱ, ᱯᱟᱹᱛᱱᱤ ᱡᱚᱠᱷᱚᱱᱮᱢ ᱡᱟᱶᱟᱭᱮ ᱫᱚ, ᱩᱱ ᱡᱚᱠᱷᱚᱱ ᱚᱱᱟ ᱴᱟᱠᱟ ᱯᱩᱭᱥᱟᱹ ᱠᱚ ᱵᱟᱭ ᱫᱚᱨᱠᱟᱨᱚᱜᱼᱟ ᱥᱮ? ᱟᱹᱰᱤ ᱜᱟᱱ ᱫᱚᱨᱠᱟᱨᱚᱜᱼᱟ᱾ ᱟᱹᱰᱤ ᱜᱟᱱ ᱫᱚᱨᱠᱟᱨᱚᱜᱼᱟ᱾ ᱟᱨ ᱡᱩᱫᱤ ᱱᱩᱠᱩ ᱠᱟᱹᱥᱤ ᱠᱚ ᱛᱩᱭᱩ, ᱠᱷᱤᱠᱲᱤ, ᱦᱟᱰᱜᱟᱨ ᱠᱚᱠᱚ ᱟᱹᱛᱠᱤᱨ ᱠᱚ ᱠᱷᱟᱱ, ᱟᱨ ᱴᱟᱠᱟᱢ ᱧᱟᱢᱟ ᱥᱮ ᱱᱩᱭ ᱯᱟᱹᱛᱱᱤᱢ ᱡᱟᱶᱟᱭᱮᱭᱟ? ᱢᱟᱥᱮ ᱞᱟᱹᱭ ᱢᱮ᱾ ᱚᱱᱟ ᱢᱟ ᱵᱟᱹᱧ ᱜᱟᱱ ᱫᱟᱲᱮᱭᱟᱜᱼᱟ ᱤᱧ ᱢᱟ᱾ ᱴᱟᱠᱟ ᱵᱟᱢ ᱧᱟᱢ ᱠᱷᱟᱱ ᱪᱤᱠᱟᱹᱢ ᱡᱟᱶᱟᱭᱮᱭᱟ? ᱚᱱᱟ ᱠᱟᱛᱷᱟ ᱜᱮᱛᱚ ᱢᱟᱨᱟᱝ ᱟᱭᱳ᱾ ᱥᱟᱲᱟ, ᱟᱢ ᱯᱚᱴᱨᱟ ᱫᱚ ᱵᱟᱞᱟᱝ ᱵᱟᱹᱜᱤᱭᱟᱢᱟ᱾ ᱤᱱ ᱦᱤᱞᱳᱜ ᱤᱧᱮᱢ ᱚᱫᱷᱟᱣ ᱦᱚᱪᱚ ᱠᱤᱫᱤᱧᱟ ᱟᱨ ᱵᱟᱝ ᱟᱢᱮᱢ ᱚᱫᱷᱟᱣ ᱠᱤᱫᱤᱧᱟ᱾ ᱟᱨ ᱛᱮᱦᱮᱧ ᱫᱚ ᱟᱢ ᱱᱟᱰᱮ ᱠᱟᱹᱥᱤ ᱢᱮᱨᱚᱢ ᱠᱟᱛᱷᱟ, ᱵᱚᱫᱟ ᱠᱟᱛᱷᱟ ᱞᱟᱹᱭ ᱠᱟᱛᱮᱫ ᱟᱢ ᱫᱚ ᱱᱚᱰᱮ ᱯᱟᱹᱛᱱᱤᱢ ᱯᱚᱴᱟᱭ ᱠᱟᱱᱟ ᱵᱟ? ᱟᱨ ᱩᱱᱤ ᱟᱢ ᱢᱟᱨᱟᱜ ᱟᱭᱳ, ᱢᱟᱨᱟᱜ ᱟᱭᱳ ᱦᱚᱦᱚ ᱠᱟᱛᱮᱫ ᱦᱟᱸᱜ ᱟᱹᱛᱩ ᱥᱟᱹᱜᱟᱹᱭ ᱢᱟᱨᱟᱜ ᱟᱭᱳ ᱠᱟᱛᱮᱫ ᱟᱹᱰᱤ ᱡᱳᱨᱮᱢ ᱯᱚᱴᱟᱣ ᱜᱚᱫᱮ ᱠᱟᱱᱟ᱾ ᱮᱱᱟᱝ ᱠᱷᱚᱱᱤᱧ ᱯᱷᱚᱞᱚᱭᱮᱫ ᱢᱮᱭᱟ ᱵᱟᱯᱚ, ᱚᱠᱟ ᱞᱮᱠᱟᱢ ᱢᱚᱱᱮ ᱠᱟᱹᱫᱤᱧᱟ? ᱟᱢ ᱫᱚ ᱵᱟᱞᱟᱝ ᱵᱟᱹᱜᱤᱭᱟᱢᱟ᱾ ᱚᱠᱟ ᱞᱮᱠᱟ ᱦᱟᱸᱜ ᱮᱢ ᱯᱚᱴᱟᱭ ᱠᱟᱱᱟ, ᱫᱮᱠᱷᱤᱧ ᱧᱮᱞ ᱢᱮᱭᱟ᱾ No, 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 no. ᱢᱟᱨᱟᱝ ᱟᱭᱳ, ᱟᱢᱮᱢ ᱫᱟᱞ ᱠᱤᱫᱤᱧ ᱛᱮ? ᱵᱟᱝᱟ, ᱵᱟᱝᱟ᱾ ᱦᱮᱸ? ᱦᱮᱸ ᱵᱟᱹᱵᱩ, ᱤᱧ ᱫᱚ ᱵᱟᱹᱧ ᱫᱟᱞ ᱟᱠᱟᱫ ᱢᱮᱭᱟ ᱟᱫᱚ ᱵᱟᱹᱵᱩ᱾ ᱛᱚᱵᱮ ᱚᱠᱚᱭ ᱫᱟᱞ ᱠᱤᱫᱤᱧᱟ? ᱦᱮᱸ ᱵᱟᱹᱵᱩ, ᱟᱭᱳ᱾ ᱦᱮᱸ ᱵᱟᱹᱵᱩ, ᱢᱤᱫᱴᱟᱝ ᱠᱟᱛᱷᱟᱧ ᱞᱟᱹᱭᱟᱢ ᱠᱟᱱᱟ᱾ ᱪᱮᱫ ᱠᱟᱛᱷᱟ ᱢᱟᱨᱟᱝ ᱟᱭᱳ? ᱦᱟᱹᱬᱩᱭ ᱦᱮᱡ ᱞᱮᱱᱟ᱾ ᱦᱟᱹᱬᱩᱭ ᱦᱮᱡ ᱞᱮᱱᱟ? ᱛᱚᱵᱮ ᱪᱮᱫ ᱤᱧ ᱫᱚ ᱦᱟᱹᱬᱩ ᱜᱮ ᱯᱟᱦᱟᱨ ᱟᱠᱟᱫᱤᱧᱟ? ᱦᱳᱭ ᱵᱟᱹᱵᱩ᱾ ᱟᱭᱳ, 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 ᱟᱭᱳ᱾ ᱱᱚᱣᱟ ᱵᱤᱫᱷᱣᱟᱹ ᱵᱚᱥᱛᱟ ᱦᱚᱸ ᱤᱧᱟᱜ ᱱᱚᱣᱟ ᱵᱚᱦᱚᱜ ᱨᱮ ᱦᱟᱨᱟᱲ ᱮᱱᱟ ᱫᱚ, ᱚᱠᱟ ᱨᱮᱪᱚᱝ ᱦᱟᱨᱟ ᱨᱮᱲᱮᱫ ᱮᱱᱟ, ᱚᱨ ᱛᱮ ᱚᱨᱤᱧ ᱚᱨ ᱠᱮᱜᱼᱟ, ᱚᱪᱚᱜ ᱜᱮ ᱵᱟᱹᱧ ᱚᱪᱚᱜ ᱫᱟᱲᱮᱭᱟᱫᱟ᱾ ᱟᱭᱳ, ᱟᱭᱳ, ᱟᱭᱳ᱾ ᱦᱟᱹᱬᱩ ᱵᱟᱹᱲᱤ ᱫᱟᱹᱲ ᱠᱮᱫ ᱛᱮ ᱤᱧ ᱵᱩᱰᱷᱤ ᱮᱨᱟ ᱡᱟᱞᱟ ᱟᱹᱰᱤ ᱦᱟᱨᱠᱮᱛ ᱪᱟᱵᱟ ᱠᱤᱫᱤᱧᱟ ᱚᱸᱰᱮ᱾ ᱫᱚᱢᱮ ᱠᱩᱫᱟᱹᱣ ᱠᱤᱫᱤᱧ ᱫᱚ᱾ ᱫᱚᱢᱮ ᱠᱩᱫᱟᱹᱣ ᱠᱮᱫ ᱢᱮᱭᱟ? ᱛᱚᱵᱮ ᱯᱟᱹᱛᱱᱤ ᱫᱚ ᱟᱫᱚᱭ ᱚᱠᱟᱭᱮᱱᱟ ᱱᱚᱰᱮ ᱠᱷᱚᱱ ᱫᱚ? ᱚᱠᱟᱭᱮᱱᱟ ᱵᱤᱴᱤ? ᱵᱤᱴᱤ ᱢᱟ ᱱᱚᱰᱮ ᱜᱮ ᱛᱟᱦᱮᱸ ᱛᱚᱵᱮ ᱪᱮᱫ ᱩᱱᱤ ᱦᱟᱹᱬᱩ ᱜᱮ ᱩᱱᱤ ᱦᱚᱸ ᱟᱹᱛᱠᱤᱨ ᱠᱮᱫᱮᱭᱟ? ᱦᱳᱭ ᱯᱟᱪᱮ᱾ ᱮ ᱢᱟᱨᱟ, ᱤᱧᱟᱹᱜ ᱡᱚᱛᱚ ᱠᱩᱠᱢᱩ ᱛᱤᱧ ᱵᱟ ᱦᱟᱥᱟ ᱫᱷᱩᱲᱤ ᱨᱮ ᱢᱮᱥᱟᱭᱮᱱᱟ᱾ ᱮ ᱢᱟᱨᱟ ᱟᱭᱳ, ᱜᱤᱛᱤᱡ ᱯᱟᱨᱠᱚᱢ ᱛᱤᱧ ᱨᱟᱹᱯᱩᱫ ᱮᱱᱟ, ᱧᱤᱫᱟᱹ ᱠᱩᱠᱢᱩ ᱛᱤᱧ ᱟᱫᱷᱟᱭᱮᱱᱟ᱾